ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱟᱯᱮ ᱯᱮ ᱵᱟᱰᱟᱭᱟ ᱤᱝᱨᱮᱡᱤ ᱞᱮᱠᱟᱱ ᱥᱟᱫᱷᱟᱨᱚᱱ ᱥᱚᱵᱫᱚ ᱥᱟᱱᱛᱟᱲᱤ ᱵᱷᱟᱥᱟ ᱛᱮ ᱥᱚᱵᱫᱚ ᱠᱚ ᱟᱹᱰᱤ ᱱᱟᱯᱟᱭ ᱱᱟᱯᱟᱭ ᱢᱮᱱᱟᱜᱼᱟ᱾ ᱫᱮᱞᱟ ᱛᱟᱦᱞᱮ ᱛᱮᱦᱮᱧ ᱵᱚ ᱪᱮᱫᱟ ᱡᱮ ᱤᱝᱞᱤᱥ ᱴᱩ ᱥᱟᱱᱛᱟᱲᱤ ᱨᱮᱭᱟᱜ ᱢᱤᱱᱤᱝ ᱠᱚ᱾ ᱦᱮᱸ, ᱟᱨ ᱟᱢ ᱡᱩᱫᱤ ᱥᱟᱱᱛᱟᱲᱤ ᱵᱷᱟᱥᱟ ᱛᱮ ᱥᱮ ᱚᱞᱪᱤᱠᱤ ᱥᱠᱨᱤᱯᱴ ᱛᱮ ᱵᱟᱰᱟᱭ ᱥᱟᱱᱟᱭᱮᱫ ᱢᱮ, ᱛᱟᱦᱞᱮ ᱱᱚᱣᱟ ᱵᱷᱤᱰᱤᱭᱳ ᱫᱚ ᱟᱢ ᱞᱟᱹᱜᱤᱫ᱾ ᱛᱟᱦᱞᱮ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ, ᱪᱮᱫᱟᱜ ᱥᱮ ᱵᱷᱤᱰᱤᱭᱳ ᱢᱩᱪᱟᱹᱫ ᱨᱮ ᱱᱚᱝᱠᱟᱱ ᱠᱟᱛᱷᱟ ᱠᱚᱧ ᱨᱚᱲᱟ ᱡᱟᱦᱟᱸ ᱫᱚ ᱫᱤᱱᱟᱹᱢ ᱫᱤᱱ ᱨᱮᱵᱚ ᱨᱚᱲᱟ ᱥᱮ ᱵᱚ ᱠᱟᱛᱷᱟ ᱵᱚ ᱵᱮᱵᱚᱦᱟᱨᱟ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱞᱮᱜᱮ᱾ ᱤᱝᱞᱤᱥ ᱠᱷᱚᱱ ᱥᱟᱱᱛᱟᱲ, ᱴᱷᱤᱠ ᱜᱮᱭᱟ, ᱥᱟᱱᱛᱟᱲᱤ᱾ ᱛᱚ ᱱᱚᱛᱮ ᱨᱮᱫᱚ ᱤᱝᱞᱤᱥ ᱛᱤᱧ ᱚᱞ ᱠᱟᱜᱼᱟ, ᱱᱚᱛᱮ ᱨᱮᱱᱟᱜ ᱫᱚ ᱥᱟᱱᱛᱟᱲᱤ ᱪᱤᱠᱤ ᱛᱤᱧ ᱚᱞ ᱠᱟᱜᱼᱟ, ᱴᱷᱤᱠ ᱜᱮᱭᱟ᱾ ᱳᱣᱟᱴᱟᱨ, ᱳᱣᱟᱴᱟᱨ ᱢᱟᱱᱮ ᱥᱟᱱᱛᱟᱲᱤ ᱛᱮᱫᱚ ᱫᱟᱜ᱾ ᱥᱟᱱ, ᱥᱟᱱᱛᱟᱲᱤ ᱛᱮ ᱫᱚ ᱥᱤᱧ ᱪᱟᱸᱫᱚ᱾ ᱢᱩᱱ, ᱢᱩᱱ ᱢᱟᱱᱮ ᱥᱟᱱᱛᱟᱲᱤ ᱛᱮᱫᱚ ᱧᱤᱫᱟᱹ ᱪᱟᱸᱫᱚ᱾ ᱯᱷᱟᱭᱟᱨ, ᱯᱷᱟᱭᱟᱨ ᱢᱟᱱᱮ ᱥᱟᱱᱛᱟᱲᱤ ᱛᱮᱫᱚ ᱥᱮᱸᱜᱮᱞ᱾ ᱟᱨᱛᱷ, ᱱᱚᱣᱟ ᱫᱚ ᱟᱨᱛᱷ ᱠᱟᱱᱟ᱾ ᱟᱨᱛᱷ ᱥᱟᱱᱛᱟᱲᱤ ᱛᱮᱫᱚ ᱚᱛ ᱥᱮ ᱫᱷᱟᱹᱨᱛᱤ ᱥᱮ ᱯᱨᱤᱛᱷᱤᱵᱤ, ᱡᱟᱦᱟᱸ ᱜᱮᱵᱚᱱ ᱵᱩᱡᱷᱟᱹᱣ᱾ ᱥᱠᱟᱭ ᱢᱟᱱᱮ ᱥᱮᱨᱢᱟ᱾ ᱢᱮᱱ, ᱢᱮᱱ ᱥᱟᱱᱛᱟᱲᱤ ᱛᱮᱫᱚ ᱦᱚᱲ᱾ ᱳᱢᱮᱱ, ᱳᱢᱮᱱ ᱥᱟᱱᱛᱟᱲᱤ ᱛᱮᱫᱚ ᱟᱭᱳ ᱦᱚᱲ᱾ ᱪᱟᱭᱤᱞᱰ, ᱪᱟᱭᱤᱞᱰ ᱢᱟᱱᱮ ᱥᱟᱱᱛᱟᱲᱤ ᱛᱮᱫᱚ ᱜᱤᱫᱽᱨᱟᱹ᱾ ᱢᱟᱫᱟᱨ, ᱢᱟᱫᱟᱨ ᱢᱟᱱᱮ ᱜᱚᱜᱚ, ᱡᱟᱦᱟᱸᱭ ᱫᱚ ᱡᱟᱱᱟᱢ ᱟᱭᱳ ᱵᱚ ᱢᱮᱛᱟ ᱠᱚ ᱠᱟᱱᱟ᱾ ᱯᱷᱟᱫᱟᱨ, ᱵᱟᱵᱟ ᱥᱮ ᱡᱟᱱᱟᱢ ᱵᱟᱵᱟ, ᱴᱷᱤᱠ ᱜᱮᱭᱟ᱾ ᱥᱤᱥᱴᱟᱨ ᱢᱟᱱᱮ ᱵᱚᱦᱤᱱ, ᱥᱟᱱᱛᱟᱲᱤ ᱛᱮ ᱥᱤᱥᱴᱟᱨ ᱫᱚ ᱵᱚᱦᱤᱱ ᱵᱚᱱ ᱢᱮᱛᱟ ᱠᱚᱣᱟ᱾ ᱚᱱᱠᱟᱜᱮ ᱵᱨᱟᱫᱟᱨ, ᱥᱟᱱᱛᱟᱲᱤ ᱛᱮᱫᱚ ᱵᱚᱭᱦᱟ᱾ ᱦᱟᱣᱩᱥ, ᱥᱟᱱᱛᱟᱲᱤ ᱛᱮᱫᱚ ᱚᱲᱟᱜ᱾ ᱵᱷᱤᱞᱮᱡᱽ, ᱥᱟᱱᱛᱟᱲᱤ ᱛᱮᱫᱚ ᱟᱛᱳ᱾ ᱨᱳᱰ, ᱥᱟᱱᱛᱟᱲᱤ ᱛᱮᱫᱚ ᱦᱚᱨ᱾ ᱯᱷᱩᱰ, ᱥᱟᱱᱛᱟᱲᱤ ᱛᱮᱫᱚ ᱡᱚᱢ᱾ ᱨᱟᱭᱤᱥ, ᱥᱟᱱᱛᱟᱲᱤ ᱛᱮᱫᱚ ᱫᱟᱠᱟ᱾ ᱴᱨᱤ, ᱥᱟᱱᱛᱟᱲᱤ ᱛᱮᱫᱚ ᱫᱟᱨᱮ᱾ ᱯᱷᱞᱟᱣᱟᱨ, ᱥᱟᱱᱛᱟᱲᱤ ᱛᱮᱫᱚ ᱵᱚᱱ ᱢᱮᱛᱟᱜ ᱠᱟᱱᱟ ᱵᱟᱦᱟ᱾ ᱨᱤᱵᱷᱟᱨ, ᱥᱟᱱᱛᱟᱲᱤ ᱛᱮᱫᱚ ᱜᱟᱰᱟ ᱵᱚᱱ ᱢᱮᱛᱟᱜ ᱠᱟᱱᱟ᱾ ᱯᱷᱤᱥ, ᱢᱟᱱᱮ ᱦᱟᱹᱠᱩ ᱵᱚ ᱢᱮᱛᱟ ᱠᱚᱣᱟ᱾ ᱭᱮᱥᱴᱟᱨᱰᱮ, ᱢᱟᱱᱮ ᱦᱚᱞᱟᱱᱚᱜ, ᱡᱟᱦᱟᱸ ᱫᱚ ᱯᱟᱨᱚᱢ ᱟᱠᱟᱱᱟ᱾ ᱜᱩᱰ, ᱜᱩᱰ ᱢᱟᱱᱮ ᱥᱟᱱᱛᱟᱲ ᱛᱮᱫᱚ ᱵᱷᱟᱞᱮ ᱥᱮ ᱵᱮᱥ, ᱴᱷᱤᱠ ᱜᱮᱭᱟ᱾ ᱵᱮᱰ ᱢᱟᱱᱮ ᱠᱷᱟᱨᱟᱯ, ᱢᱟᱱᱮ ᱵᱟᱹᱲᱤᱡ, ᱢᱟᱱᱮ ᱚᱵᱚᱥᱛᱟ ᱵᱩᱡᱷᱟᱹᱜ ᱠᱟᱱᱟ ᱚᱸᱰᱮ ᱫᱚ, ᱴᱷᱤᱠ ᱜᱮᱭᱟ᱾ ᱠᱟᱢ ᱢᱟᱱᱮ ᱦᱤᱡᱩᱜ, ᱟᱨ ᱜᱳ ᱢᱟᱱᱮ ᱪᱟᱞᱟᱣ᱾ ᱥᱟᱱᱛᱟᱲᱤ ᱛᱮ ᱜᱳ ᱢᱟᱱᱮ, ᱥᱟᱱᱛᱟᱲᱤ ᱛᱮᱫᱚ ᱪᱟᱞᱟᱣ, ᱴᱷᱤᱠ ᱜᱮᱭᱟ᱾ ᱤᱴ, ᱥᱟᱱᱛᱟᱲᱤ ᱛᱮᱫᱚ ᱡᱚᱢ᱾ ᱰᱨᱤᱝᱠ ᱢᱟᱱᱮ ᱫᱚ ᱥᱟᱱᱛᱟᱲᱤ ᱛᱮᱫᱚ ᱧᱩ᱾ ᱥᱤᱴ, ᱥᱟᱱᱛᱟᱲᱤ ᱛᱮᱫᱚ ᱫᱩᱲᱩᱵ ᱵᱚ ᱢᱮᱱᱟ᱾ ᱥᱴᱮᱱᱰ ᱢᱟᱱᱮ ᱛᱤᱸᱜᱩ᱾ ᱥᱯᱤᱠ ᱢᱟᱱᱮ ᱠᱟᱛᱷᱟ, ᱡᱟᱦᱟᱸ ᱫᱚ ᱵᱚ ᱨᱚᱲᱟ᱾ ᱵᱟᱨᱰ, ᱥᱟᱱᱛᱟᱲᱤ ᱛᱮᱫᱚ ᱪᱮᱬᱮ ᱵᱚ ᱢᱮᱛᱟ ᱠᱚᱣᱟ᱾ ᱰᱚᱜᱽ ᱢᱟᱱᱮ ᱥᱟᱱᱛᱟᱲᱤ ᱛᱮᱫᱚ ᱥᱮᱛᱟ᱾ ᱚᱱᱠᱟᱜᱮ ᱠᱟᱣ ᱢᱟᱱᱮ ᱰᱟᱝᱨᱤ᱾ ᱜᱳᱴ, ᱥᱟᱱᱛᱟᱲᱤ ᱛᱮᱫᱚ ᱢᱮᱨᱚᱢ᱾ ᱰᱮ, ᱫᱤᱱ᱾ ᱱᱟᱭᱤᱴ ᱢᱟᱱᱮ ᱥᱟᱱᱛᱟᱲᱤ ᱛᱮᱫᱚ ᱧᱤᱫᱟᱹ᱾ ᱴᱩᱰᱮ ᱢᱟᱱᱮ ᱛᱮᱦᱮᱧ, ᱛᱮᱦᱮᱧᱟᱜ ᱫᱤᱱ᱾ ᱴᱩᱢᱨᱳ ᱢᱟᱱᱮ ᱦᱚᱞᱟᱱᱟᱜ ᱫᱤᱱ, ᱡᱟᱦᱟᱸ ᱫᱚ ᱯᱟᱨᱚᱢ ᱟᱠᱟᱱᱟ᱾ ᱚᱱᱠᱟᱜᱮ ᱞᱤᱥᱴᱮᱱ ᱢᱟᱱᱮ ᱥᱟᱱᱛᱟᱲᱤ ᱛᱮᱫᱚ ᱟᱸᱡᱚᱢ᱾ ᱥᱤ, ᱥᱟᱱᱛᱟᱲᱤ ᱛᱮᱫᱚ ᱧᱮᱞ᱾ ᱜᱤᱵᱷ, ᱜᱤᱵᱷ ᱢᱟᱱᱮ ᱥᱟᱱᱛᱟᱲᱤ ᱛᱮᱫᱚ ᱮᱢ ᱵᱚ ᱢᱮᱛᱟᱜ ᱠᱟᱱᱟ᱾ ᱴᱮᱠ ᱢᱟᱱᱮ ᱦᱟᱛᱟᱣ᱾ ᱣᱟᱨᱠ ᱢᱟᱱᱮ ᱠᱟᱹᱢᱤ᱾ ᱯᱞᱮ, ᱠᱷᱮᱞ ᱥᱮ ᱠᱷᱮᱞᱳᱰ᱾ ᱚᱱᱠᱟᱜᱮ ᱧᱤᱨ, ᱥᱟᱱᱛᱟᱲᱤ ᱛᱮᱫᱚ ᱧᱤᱨ᱾ ᱨᱟᱱ, ᱥᱟᱱᱛᱟᱲᱤ ᱛᱮᱫᱚ ᱧᱤᱨ᱾ ᱥᱞᱤᱯ, ᱥᱟᱱᱛᱟᱲᱤ ᱛᱮᱫᱚ ᱡᱟᱹᱯᱤᱫ᱾ ᱚᱱᱠᱟᱜᱮ ᱮᱣᱮᱠ, ᱮᱣᱮᱠ ᱫᱚ ᱮᱵᱷᱮᱱ ᱢᱟᱱᱮ ᱡᱟᱜᱟᱱ ᱡᱟᱦᱟᱸ ᱠᱚ ᱢᱮᱛᱟᱜ ᱠᱟᱱᱟ᱾ ᱟᱨ ᱠᱨᱟᱭ, ᱠᱨᱟᱭ ᱥᱟᱱᱛᱟᱲᱤ ᱛᱮᱫᱚ ᱨᱟᱜ᱾ ᱴᱷᱤᱠ ᱜᱮᱭᱟ᱾ ᱛᱚ ᱱᱚᱣᱟ ᱫᱚ ᱦᱩᱭᱩᱜ ᱠᱟᱱᱟ ᱤᱝᱞᱤᱥ ᱴᱩ ᱥᱟᱱᱛᱟᱲᱤ, ᱢᱟᱱᱮ ᱤᱝᱞᱤᱥ ᱠᱷᱚᱱ ᱥᱟᱱᱛᱟᱲᱤ ᱨᱮᱭᱟᱜ ᱢᱤᱱᱤᱝ ᱠᱚ, ᱢᱟᱱᱮ ᱠᱚ ᱛᱮᱦᱮᱧ ᱱᱚᱣᱟ ᱵᱷᱤᱰᱤᱭᱳ ᱨᱮᱵᱚ, ᱱᱚᱣᱟ ᱫᱚ ᱥᱟᱱᱛᱟᱲᱤ ᱛᱮᱧ ᱚᱞ ᱠᱟᱜᱼᱟ ᱥᱟᱨᱟᱵᱚᱱᱛᱤ, ᱥᱟᱨᱟᱵᱚᱱᱛᱤ᱾ ᱟᱪᱪᱷᱟ, ᱱᱚᱣᱟ ᱤᱥ ᱫᱚ ᱛᱟᱞᱮ ᱵᱚᱥᱚ ᱫᱚ ᱱᱚᱣᱟ ᱨᱮᱭᱟᱜ ᱤᱧ ᱚᱞ ᱠᱮᱫᱟ, ᱤ ᱨᱮᱫᱚ ᱱᱚᱣᱟ ᱨᱮᱭᱟᱜ ᱠᱟᱱᱟ, ᱟ ᱫᱚ ᱱᱚᱣᱟ ᱨᱮᱭᱟᱜ ᱠᱟᱱᱟ, ᱵᱚ ᱫᱚ ᱱᱚᱣᱟ ᱨᱮᱭᱟᱜ ᱠᱟᱱᱟ, ᱚ ᱫᱚ ᱱᱚᱣᱟ ᱨᱮᱭᱟᱜ ᱠᱟᱱᱟ, ᱟᱨ ᱮᱱ ᱫᱚ ᱱᱚᱣᱟ ᱨᱮᱭᱟᱜ ᱠᱟᱱᱟ, ᱟᱨ ᱛᱤ ᱫᱚ ᱚᱱᱟ ᱨᱮᱭᱟᱜ ᱠᱟᱱᱟ, ᱟᱨ ᱤ ᱫᱚ ᱱᱚᱣᱟ ᱨᱮᱭᱟᱜ ᱠᱟᱱᱟ᱾ ᱴᱷᱤᱠ ᱜᱮᱭᱟ, ᱛᱟᱦᱞᱮ ᱱᱚᱣᱟ ᱫᱚ ᱦᱩᱭᱩᱜ ᱠᱟᱱᱟ ᱥᱨᱟᱵᱚᱱᱛᱤ᱾ ᱴᱷᱤᱠ ᱜᱮᱭᱟ, ᱱᱚᱰᱮᱧ ᱚᱞ ᱠᱮᱜᱼᱟ ᱥᱨᱟᱵᱚᱱᱛᱤ᱾ ᱟᱫᱚ ᱫᱷᱨᱩᱵᱚ ᱛᱟᱨᱟ, ᱡᱮᱦᱮᱛᱩ ᱟᱫᱚ ᱱᱚᱣᱟ ᱫᱚ ᱩᱫ ᱠᱟᱱᱟ, ᱱᱚᱣᱟ ᱨᱮᱭᱟᱜ ᱠᱟᱱᱟ᱾ ᱤᱨ ᱫᱚ ᱨᱚ, ᱨᱚ ᱫᱚ ᱤᱨ ᱨᱮᱭᱟᱜ ᱠᱟᱱᱟ, ᱟᱨ ᱩ ᱫᱚ ᱱᱚᱣᱟ ᱨᱮᱭᱟᱜ ᱠᱟᱱᱟ, ᱟᱨ ᱵᱚ ᱫᱚ ᱱᱚᱣᱟ ᱨᱮᱭᱟᱜ ᱠᱟᱱᱟ᱾ ᱡᱮᱦᱮᱛᱩ ᱱᱚᱰᱮ ᱚ ᱞᱮᱠᱟ ᱩᱪᱪᱟᱨᱚᱜ ᱠᱟᱱᱟ ᱫᱷᱨᱩᱵᱚ, ᱛᱟᱦᱞᱮ ᱱᱚᱣᱟ ᱚ ᱫᱚ ᱱᱚᱣᱟ ᱨᱮᱭᱟᱜ ᱠᱟᱱᱟ᱾ ᱛᱟᱨᱟ, ᱱᱚᱣᱟ ᱫᱚ ᱚ ᱞᱮᱠᱟ ᱩᱪᱪᱟᱨᱚᱱᱚᱜ ᱠᱟᱱᱟ, ᱛᱟᱦᱞᱮ ᱤᱱᱟᱹ, ᱱᱚᱣᱟ ᱫᱚ ᱟ ᱞᱮᱠᱟ ᱩᱪᱪᱟᱨᱚᱱ ᱠᱟᱛᱮ ᱱᱚᱣᱟ ᱟᱨ ᱤᱨ ᱞᱮᱠᱟ ᱩᱪᱪᱟᱨᱚᱱ ᱠᱟᱱᱟ, ᱟᱫᱚ ᱟ ᱞᱮᱠᱟ ᱩᱪᱪᱟᱨᱚᱱ ᱠᱟᱱᱟ᱾ ᱚᱱᱟ ᱫᱚ ᱪᱮᱫ ᱦᱩᱭᱱᱟ? ᱫᱷᱨᱩᱵᱚ ᱛᱟᱨᱟ᱾ ᱥᱟᱱᱛᱟᱲᱤ ᱛᱮ ᱱᱚᱝᱠᱟ ᱩᱪᱪᱟᱨᱚᱱ ᱵᱚᱱ ᱞᱮᱠᱟ ᱫᱷᱨᱩᱵᱚ ᱛᱟᱨᱟ᱾ ᱱᱚᱣᱟ ᱫᱚ ᱰᱤᱥᱴᱨᱤᱵᱤᱭᱩᱥᱚᱱ ᱩᱪᱪᱟᱨᱚᱱ ᱠᱟᱱᱟ, ᱰᱤᱥᱴᱨᱤᱵᱤᱭᱩᱥᱚᱱ᱾ ᱛᱟᱦᱞᱮ ᱪᱮᱫ ᱞᱮᱠᱟ ᱵᱚ ᱰᱤ, ᱱᱚᱣᱟ ᱫᱚ ᱰᱤ, ᱤ, ᱟᱭ ᱨᱮᱫᱚ ᱤ ᱵᱚ ᱞᱟᱜᱟᱣ ᱠᱮᱜᱼᱟ, ᱮᱥ ᱨᱮᱫᱚ ᱥᱚ, ᱤᱱᱟᱹ ᱤᱥ ᱴᱟᱭ ᱨᱮᱫᱚ ᱴᱤ ᱵᱚ ᱞᱟᱜᱟᱣ ᱠᱮᱜᱼᱟ, ᱟᱨ ᱨᱮᱫᱚ ᱤᱨ ᱵᱚ ᱞᱟᱜᱟᱣ ᱠᱮᱜᱼᱟ, ᱟᱨ ᱰᱤᱥᱴᱨᱤ ᱦᱩᱭᱱᱟ, ᱵᱤᱭᱩ, ᱵᱤ ᱤᱭᱩ, ᱵᱚ, ᱤ, ᱤᱭᱚ, ᱩ, ᱢᱟᱱᱮ ᱰᱤᱥᱴᱨᱤᱵᱤᱭᱩ ᱟᱨ ᱥᱚᱱ᱾ ᱛᱚ ᱱᱚᱜᱼᱚ ᱱᱚᱝᱠᱟ ᱮᱥ ᱳ ᱮᱱ, ᱥᱚᱱ᱾ ᱛᱟᱦᱞᱮ ᱰᱤᱥᱴᱨᱤᱵᱤᱭᱩᱥᱚᱱ ᱚᱱᱠᱟ ᱠᱚ ᱚᱞᱟ, ᱰᱤᱥᱴᱨᱤᱵᱤᱭᱩᱥᱚᱱ ᱩᱪᱪᱟᱨᱚᱱ ᱫᱚ᱾ ᱥᱟᱢ ᱥᱩᱱᱫᱚᱨᱚᱢ, ᱥᱟᱢ ᱥᱩᱱᱫᱚᱨᱚᱢ ᱫᱚ ᱪᱮᱫ ᱞᱮᱠᱟ? ᱚᱸᱰᱮ ᱫᱚ ᱤᱥ ᱠᱟᱱᱟ, ᱚᱱᱟ ᱫᱚ ᱚᱸᱰᱮ ᱫᱷᱟᱹᱵᱤᱡ ᱛᱮᱫᱚ ᱛᱟᱞᱮ ᱵᱚᱥᱚ᱾ ᱴᱷᱤᱠ ᱜᱮᱭᱟ, ᱟᱨ ᱱᱚᱣᱟ ᱡᱚ ᱯᱷᱚᱞᱟ ᱡᱟᱦᱟᱸ ᱫᱚ, ᱚᱱᱟ ᱫᱚ ᱤᱭᱟᱹ, ᱚᱱᱟ ᱵᱚ ᱚᱞ ᱠᱮᱜᱼᱟ, ᱡᱚ ᱯᱷᱚᱞᱟ ᱫᱚ ᱱᱚᱣᱟ, ᱚᱸᱰᱮ ᱫᱚ ᱟᱨ ᱨᱮᱫᱚ ᱱᱚᱣᱟᱴᱟᱜ, ᱢᱚ ᱨᱮᱫᱚ ᱱᱚᱣᱟ, ᱟᱢ, ᱤᱱᱟᱹᱴᱟᱜ, ᱱᱚᱣᱟᱴᱟᱜ, ᱟᱨ ᱥᱩᱱ ᱫᱚ ᱱᱚᱰᱮ ᱤ ᱥᱮᱫ ᱨᱮᱫᱚ ᱱᱚᱣᱟ, ᱩ ᱨᱮᱫᱚ ᱱᱚᱣᱟ, ᱟᱨ ᱡᱮᱦᱮᱛᱩ ᱢᱩ ᱛᱮ ᱩᱪᱪᱟᱨᱚᱱᱚᱜ ᱠᱟᱱᱟ ᱱᱚᱣᱟ ᱫᱚ, ᱚᱱᱟ ᱦᱚᱛᱮᱡ ᱛᱮ ᱢᱩ ᱴᱩᱰᱟᱹᱜ ᱱᱚᱰᱮ ᱫᱚᱵᱚ ᱞᱟᱜᱟᱣ ᱠᱮᱫᱟ᱾ ᱫᱚᱨᱚᱢ, ᱫᱚ, ᱩ ᱨᱮᱫᱚ ᱱᱚᱣᱟ, ᱟᱫᱚ ᱡᱮᱦᱮᱛᱩ ᱨᱚᱢ, ᱛᱟᱦᱞᱮ ᱱᱚᱰᱮ ᱫᱚ ᱫᱚᱨᱚᱢ ᱵᱚᱱ ᱞᱟᱜᱟᱣᱟ, ᱩ ᱞᱮᱠᱟ ᱵᱚ ᱤᱭᱟᱹᱭᱟ᱾ ᱩ, ᱛᱟᱦᱞᱮ ᱱᱚᱰᱮ ᱦᱚᱸ ᱩ ᱥᱟᱞᱟᱜ ᱥᱩᱱ ᱫᱚᱨᱚᱢ ᱦᱩᱭᱱᱟ, ᱴᱷᱤᱠ ᱜᱮᱭᱟ᱾ ᱟᱫᱚ ᱱᱚᱰᱮ ᱫᱚ ᱚ ᱵᱚ ᱞᱟᱜᱟᱣᱟ, ᱥᱟᱢ ᱥᱩ ᱫᱚᱨᱚᱢ, ᱴᱷᱤᱠ ᱜᱮᱭᱟ᱾ ᱱᱚᱣᱟ ᱫᱚ ᱫᱩ, ᱪᱮᱫ ᱞᱮᱠᱟ ᱵᱚ ᱚᱞᱟ? ᱫᱩ, ᱫᱚ, ᱩ ᱨᱮᱫᱚ ᱩ, ᱟᱨ ᱨᱚ ᱨᱮᱫᱚ ᱤ ᱨᱮ ᱫᱩ᱾ ᱟᱫᱚ ᱡᱚ ᱞᱮᱠᱟ ᱡᱮᱦᱮᱛᱩ ᱩᱪᱪᱟᱨᱚᱱ ᱠᱟᱱᱟ, ᱛᱟᱦᱞᱮ ᱡᱚ, ᱚ, ᱳ ᱢᱮᱱᱟᱜᱼᱟ, ᱡᱮᱦᱮᱛᱩ ᱱᱚᱰᱮ ᱫᱚ ᱳ ᱵᱚᱱ ᱚᱞᱟ, ᱴᱷᱤᱠ ᱜᱮᱭᱟ᱾ ᱫᱩᱨᱡᱚ, ᱫᱩᱨᱡᱚ, ᱫᱷᱚ, ᱫᱷᱚ, ᱚᱦᱚ, ᱱᱚᱣᱟ ᱫᱚ ᱚᱦᱚᱜ ᱠᱟᱱᱟ, ᱴᱷᱤᱠ ᱜᱮᱭᱟ᱾ ᱛᱟᱦᱞᱮ ᱫᱷᱚ, ᱚᱦᱚ ᱫᱚ ᱱᱚᱝᱠᱟ, ᱟᱨ ᱱᱚᱣᱟ ᱫᱚ ᱡᱮᱦᱮᱛᱩ ᱚ ᱞᱮᱠᱟ ᱩᱪᱪᱟᱨᱚᱱ ᱛᱟᱦᱮᱸ, ᱛᱟᱦᱞᱮ ᱚ, ᱟᱨ ᱱᱚᱣᱟ ᱫᱚ ᱱᱚ, ᱴᱷᱤᱠ ᱜᱮᱭᱟ᱾ ᱛᱟᱦᱞᱮ ᱱᱚᱣᱟ ᱫᱚ ᱫᱩᱨᱡᱚᱫᱷᱚᱱ, ᱴᱷᱤᱠ ᱜᱮᱭᱟ᱾ ᱟᱫᱚ ᱪᱮᱫ ᱦᱩᱭᱱᱟ? ᱫᱩᱨᱡᱚ ᱫᱷᱚᱱ, ᱱᱚᱣᱟ ᱫᱚ ᱫᱩᱨᱡᱚ ᱠᱟᱱᱟ, ᱴᱷᱤᱠ ᱜᱮᱭᱟ᱾ ᱫᱩᱨᱡᱚ ᱫᱷᱚᱱ᱾ ᱟᱫᱚ ᱛᱟᱦᱞᱮ ᱥᱟᱱᱛᱟᱲᱤ ᱛᱮ ᱩᱪᱪᱟᱨᱚᱱ ᱫᱩᱨᱡᱚᱫᱷᱚᱱ ᱫᱚ ᱱᱚᱝᱠᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱨᱚᱥᱢᱤ, ᱨᱚᱥ, ᱨᱚᱥᱢᱤ, ᱴᱷᱤᱠ ᱜᱮᱭᱟ᱾ ᱨᱚᱥᱢᱤ ᱫᱚ ᱛᱟᱦᱞᱮ ᱪᱮᱫ ᱞᱮᱠᱟ ᱱᱚᱣᱟ ᱫᱚ ᱤᱨ ᱵᱚ ᱚᱞᱟ, ᱨᱚ ᱨᱮᱫᱚ ᱤᱨ, ᱚ, ᱱᱤᱭᱟᱹ ᱫᱚ ᱡᱮᱦᱮᱛᱩ ᱚ ᱞᱮᱠᱟ ᱩᱪᱪᱟᱨᱚᱱ ᱠᱟᱱᱟ, ᱱᱤᱭᱟᱹ ᱫᱚ ᱤᱥ, ᱛᱟᱦᱞᱮ ᱨᱚᱥ, ᱟᱨ ᱱᱚᱣᱟ ᱫᱚ ᱢᱚ, ᱟᱨ ᱱᱚᱣᱟ ᱤ ᱨᱮᱫᱚ ᱤ, ᱴᱷᱤᱠ ᱜᱮᱭᱟ᱾ ᱱᱚᱣᱟ ᱫᱚ ᱨᱚᱥᱢᱤ ᱛᱟᱦᱞᱮ ᱦᱩᱭᱱᱟ, ᱴᱷᱤᱠ ᱜᱮᱭᱟ᱾ ᱤᱝᱞᱤᱥ ᱛᱮ ᱨᱚᱥᱢᱤ ᱫᱚ ᱱᱚᱝᱠᱟ ᱛᱟᱦᱞᱮ ᱵᱚ ᱚᱞ ᱠᱮᱭᱟ, ᱟᱨ ᱱᱚᱣᱟ ᱫᱚ ᱨᱚᱥᱢᱤ ᱫᱚ ᱱᱚᱝᱠᱟ, ᱥᱟᱱᱛᱟᱲᱤ ᱛᱮᱫᱚ ᱨᱚᱥᱢᱤ ᱫᱚ ᱱᱚᱝᱠᱟ, ᱴᱷᱤᱠ ᱜᱮᱭᱟ᱾ ᱚᱱᱠᱟ ᱜᱮ ᱢᱮᱱᱟᱜᱼᱟ ᱡᱮ ᱯᱚᱫᱽᱢᱚ, ᱯᱚᱫᱽᱢᱚ, ᱯᱚ, ᱫᱚ, ᱢᱚ, ᱯᱚᱫᱽᱢᱚ, ᱴᱷᱤᱠ ᱜᱮᱭᱟ᱾ ᱯᱚᱫᱽᱢᱚ ᱫᱚ ᱪᱮᱫ ᱞᱮᱠᱟ ᱥᱟᱱᱛᱟᱲᱤ ᱛᱮ ᱵᱚᱱ, ᱱᱚᱣᱟ ᱫᱚ ᱮᱯ ᱠᱟᱱᱟ, ᱫᱚ, ᱯᱚ ᱨᱮᱫᱚ ᱮᱯ, ᱱᱚᱣᱟ ᱫᱚ ᱚ ᱞᱮᱠᱟ ᱩᱪᱪᱟᱨᱚᱱᱚᱜ ᱠᱟᱱᱟ, ᱚᱱᱟᱛᱮ ᱚ, ᱫᱚ, ᱢᱚ, ᱟᱨ ᱱᱚᱣᱟ ᱫᱚ ᱚ, ᱱᱚᱣᱟ ᱫᱚ ᱚ ᱠᱟᱱᱟ, ᱴᱷᱤᱠ ᱜᱮᱭᱟ᱾ ᱡᱮᱦᱮᱛᱩ ᱚ ᱢᱮᱱᱟᱜᱼᱟ ᱱᱚᱰᱮ, ᱯᱚᱫᱽᱢᱚ, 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 ᱴᱷᱤᱠ ᱜᱮᱭᱟ᱾ ᱟᱫᱚ ᱚ ᱞᱮᱠᱟ ᱩᱪᱪᱟᱨᱚᱱ ᱛᱮ ᱚ ᱵᱚ ᱚᱞ ᱠᱮᱫᱟ᱾ ᱛᱚ ᱛᱟᱦᱞᱮ ᱱᱚᱣᱟ ᱫᱚ ᱯᱚᱫᱽᱢᱚ, ᱯᱚᱫᱽᱢᱚ᱾ ᱟᱨ ᱱᱚᱣᱟ ᱫᱚ ᱥᱟᱱᱛᱟᱲᱤ ᱛᱮ ᱩᱪᱪᱟᱨᱚᱱ ᱵᱚ ᱚᱞ ᱮᱫᱟ ᱯᱚᱫᱽᱢᱚ, ᱯᱚᱫᱽᱢᱚ᱾ ᱴᱷᱤᱠ ᱜᱮᱭᱟ, ᱚᱱᱠᱟ ᱜᱮ ᱢᱮᱱᱟᱜᱼᱟ ᱢᱟᱦᱟᱛᱛᱟ, ᱢᱟᱦᱟᱛᱛᱟ, ᱢᱟ, ᱦᱟ, ᱢᱟᱦᱟᱛᱛᱟ᱾ ᱥᱟᱱᱛᱟᱲᱤ ᱛᱮ ᱢᱟᱦᱟᱛᱛᱟ ᱪᱮᱫᱠᱟ ᱵᱚ ᱚᱞᱟ? ᱱᱚᱣᱟ ᱫᱚ ᱟᱢ, ᱱᱚᱣᱟ ᱫᱚ ᱟᱢ, ᱢᱟ, ᱱᱚᱣᱟ ᱫᱚ ᱦᱚ, ᱱᱚᱣᱟ ᱫᱚ ᱤᱭᱟᱹ ᱨᱮ ᱟᱞ ᱠᱟᱜ ᱪᱚ, ᱱᱚᱣᱟ ᱫᱚ ᱟ, ᱱᱚᱣᱟ ᱫᱚ ᱛᱚ, ᱢᱟᱦᱟ ᱛᱚ, ᱱᱚᱣᱟ ᱡᱚ ᱯᱷᱚᱞᱟ ᱡᱟᱦᱟᱸ ᱦᱚᱸ, ᱱᱚᱣᱟ ᱫᱚ ᱡᱚ ᱯᱷᱚᱞᱟ ᱫᱚ ᱱᱚᱣᱟ ᱛᱮᱫ ᱠᱟᱱᱟ, ᱱᱚᱣᱟ ᱫᱚ ᱡᱚ ᱯᱷᱚᱞᱟ, ᱟᱨ ᱱᱚᱣᱟ ᱟᱠᱟᱨ ᱛᱮᱫ ᱫᱚ ᱚᱱᱠᱟ ᱵᱚ ᱚᱞᱟ᱾ ᱴᱷᱤᱠ ᱜᱮᱭᱟ, ᱛᱟᱦᱞᱮ ᱱᱚᱣᱟ ᱫᱚ ᱡᱟᱹᱥᱛᱤ ᱢᱟᱦᱟᱛᱛᱟ, ᱱᱚᱣᱟ ᱫᱚ ᱱᱚᱝᱠᱟ ᱠᱚ ᱚᱞᱟ᱾ ᱴᱷᱤᱠ ᱜᱮᱭᱟ, ᱟᱨ ᱥᱟᱱᱛᱟᱲᱤ ᱛᱮ ᱢᱟᱦᱟᱛᱛᱟ ᱫᱚ ᱱᱚᱝᱠᱟ ᱵᱚ ᱚᱞᱟ, ᱢᱟ, ᱦᱟ, ᱛᱟ᱾ ᱴᱷᱤᱠ ᱜᱮᱭᱟ, ᱱᱚᱣᱟ ᱫᱚ ᱡᱚ ᱯᱷᱚᱞᱟ ᱛᱮᱫ ᱠᱟᱱᱟ, ᱱᱚᱣᱟ ᱫᱚ ᱟᱠᱟᱨ ᱛᱮᱫ ᱠᱟᱱᱟ, ᱱᱚᱣᱟ ᱫᱚ ᱡᱚ ᱯᱷᱚᱞᱟ ᱛᱮᱫ ᱠᱟᱱᱟ᱾ ᱴᱷᱤᱠ ᱜᱮᱭᱟ, ᱡᱟᱦᱟᱸ ᱚᱱᱟ ᱡᱚ ᱯᱷᱚᱞᱟ ᱡᱟᱦᱟᱸ ᱫᱚ, ᱱᱚᱣᱟ ᱫᱚ ᱚᱱᱟ ᱨᱮᱭᱟᱜ ᱠᱟᱱᱟ ᱥᱟᱱᱛᱟᱲᱤ ᱛᱮᱫᱚ᱾ ᱴᱷᱤᱠ ᱜᱮᱭᱟ, ᱟᱨ ᱱᱚᱣᱟ ᱫᱚ ᱟᱠᱟᱨ ᱛᱮᱫ ᱠᱟᱱᱟ, ᱡᱟᱦᱟᱸ ᱫᱚ ᱚᱱᱟᱴᱟᱜ ᱟᱞᱠᱟ ᱩᱪᱪᱟᱨᱚᱱᱚᱜ ᱠᱟᱱᱟ᱾ ᱴᱷᱤᱠ ᱜᱮᱭᱟ, ᱚᱱᱠᱟ ᱜᱮ ᱢᱮᱱᱟᱜᱼᱟ ᱥᱞᱮᱥᱢᱟ, ᱥᱞᱮᱥᱢᱟ, ᱮᱥ, ᱞᱮᱥ, ᱢᱟ, ᱥᱞᱮᱥᱢᱟ᱾ ᱟᱫᱚ ᱪᱮᱫ ᱞᱮᱠᱟ ᱥᱟᱱᱛᱟᱲ ᱛᱮᱫᱚ ᱤᱥ ᱵᱚ ᱚᱞᱟ, ᱤᱥ, ᱞᱚ, ᱛᱟᱦᱞᱮ ᱮ ᱞᱚ ᱠᱟᱱᱟ, ᱮᱥ, ᱮᱥ, ᱞᱮ, ᱮ ᱞᱮᱠᱟ ᱩᱪᱪᱟᱨᱚᱱᱚᱜ ᱠᱟᱱᱟ, ᱤᱝᱨᱮᱡᱤ ᱮᱥ, ᱮᱥ, ᱱᱚᱣᱟ ᱫᱚ ᱛᱟᱞᱮ ᱵᱚᱥᱚ, ᱛᱟᱦᱞᱮ ᱮᱥ, ᱮᱥ, ᱟᱨ ᱱᱚᱣᱟ ᱫᱚ ᱢᱚ, ᱚᱱᱟ ᱫᱚ ᱡᱮᱦᱮᱛᱩ ᱟ ᱞᱮᱠᱟ ᱩᱪᱪᱟᱨᱚᱱᱚᱜ ᱠᱟᱱᱟ, ᱛᱟᱦᱞᱮ ᱵᱚᱱ ᱥᱟᱱᱛᱟᱲᱤ ᱮᱥ ᱢᱮᱱ ᱮᱥ, ᱞᱮᱥᱢᱟ, ᱮᱥ, ᱞᱮᱥᱢᱟ ᱫᱚ ᱚᱱᱠᱟ ᱠᱚ ᱚᱞᱟ᱾ ᱴᱷᱤᱠ ᱜᱮᱭᱟ, ᱥᱞᱮᱥᱢᱟ᱾ ᱚᱱᱠᱟᱜᱮ ᱢᱚᱱᱚᱱᱛᱷᱚᱨ, ᱢᱚᱱᱚᱱᱛᱷᱚᱨ, ᱢᱚᱱᱚᱱ ᱛᱷᱚᱨ᱾ ᱢᱚᱱᱚᱱᱛᱷᱚᱨ ᱫᱚ ᱥᱟᱱᱛᱟᱲᱤ ᱛᱮ ᱪᱮᱫ ᱞᱮᱠᱟ ᱵᱚ ᱚᱞᱟ ᱢᱚᱱᱚᱱᱛᱷᱚᱨ? ᱛᱟᱦᱞᱮ ᱱᱚᱣᱟ ᱫᱚ ᱢᱚ, ᱱᱚᱣᱟ ᱫᱚ ᱡᱮᱦᱮᱛᱩ ᱢᱚ, ᱛᱟᱦᱞᱮ ᱳ ᱞᱮᱠᱟ ᱱᱚᱰᱮ ᱫᱚ ᱢᱮᱱᱟᱜᱼᱟ ᱳ, ᱢᱚ, ᱱᱚ, ᱛᱟᱦᱞᱮ ᱱᱚ, ᱟᱨ ᱱᱚᱣᱟ ᱫᱚ ᱳ, ᱚᱱᱟ ᱳ, ᱛᱟᱦᱞᱮ ᱟᱨᱚ ᱱᱚ, ᱢᱚᱱᱚᱱ ᱛᱷᱚ, ᱛᱷᱚ ᱫᱚ ᱪᱮᱫ ᱞᱮᱠᱟ ᱵᱚ, ᱛᱚ, ᱛᱷᱚ ᱫᱚ ᱱᱚᱝᱠᱟ᱾ ᱟᱢᱟᱜ ᱱᱚᱣᱟ ᱫᱚ ᱚᱦᱚᱜ ᱠᱟᱱᱟ, ᱴᱷᱤᱠ ᱜᱮᱭᱟ, ᱱᱚᱣᱟ ᱫᱚ ᱟᱢᱟᱜ ᱮᱡᱽ ᱨᱮᱭᱟᱜ ᱚᱱᱟ ᱚᱦᱚᱜ ᱫᱚ᱾ ᱛᱚ ᱟᱢ ᱡᱮᱦᱮᱛᱩ ᱚ ᱞᱮᱠᱟ ᱩᱪᱪᱟᱨᱚᱱᱚᱜ ᱠᱟᱱᱟ, ᱛᱚ ᱱᱚᱣᱟ ᱫᱚ ᱚ ᱟᱨ ᱱᱚᱣᱟ ᱫᱚ ᱤᱨ ᱨᱮ, ᱱᱤᱭᱟᱹ ᱫᱚ ᱨᱚ ᱠᱟᱱᱟ, ᱤᱨ, ᱟᱨ ᱠᱟᱱᱟ, ᱡᱮᱦᱮᱛᱩ ᱚᱱᱟ ᱫᱚ ᱤᱨ ᱵᱚ ᱩᱪᱪᱟᱨᱚᱱᱟ᱾ ᱛᱟᱦᱞᱮ ᱢᱚᱱᱚᱱᱛᱷᱚᱨ ᱮᱱᱠᱟ ᱵᱚ ᱚᱞᱟ, ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱠᱚᱜᱮ ᱛᱟᱦᱮᱸ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱡᱟᱦᱟᱸ ᱜᱮ ᱟᱯᱮ ᱠᱚᱣᱟᱜ ᱠᱩᱠᱞᱤ ᱠᱚ ᱛᱟᱦᱮᱱᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱢᱟ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣ ᱮᱫᱟ᱾ ᱥᱟᱱᱟᱢ ᱠᱚ ᱡᱚᱦᱟᱨ᱾